ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱱᱤᱛᱚᱜ ᱫᱚ ᱦᱟᱸᱜ ᱤᱧ ᱫᱚ ᱯᱞᱟᱴᱯᱷᱚᱨᱢ ᱨᱮ ᱢᱤᱱᱟᱹᱧᱟ, ᱟᱨ ᱱᱚᱣᱟ ᱯᱞᱟᱴᱯᱷᱚᱨᱢ ᱨᱮᱱᱟᱜ ᱧᱩᱛᱩᱢ ᱫᱚ ᱦᱩᱭᱩᱜ ᱠᱟᱱᱟ ᱡᱚᱲᱮᱥᱚᱨ ᱯᱞᱟᱴᱯᱷᱚᱨᱢ᱾ ᱟᱨ ᱮᱠᱡᱟᱢ ᱵᱟᱠᱷᱨᱟ ᱜᱤᱧ ᱥᱮᱱᱚᱜ ᱠᱟᱱᱟ᱾ ᱱᱤᱛᱚᱜ ᱤᱧ ᱚᱰᱚᱠ ᱟᱠᱟᱱᱟ, ᱴᱨᱮᱱ ᱠᱟᱹᱴᱤᱡ ᱞᱮᱴ ᱨᱮ ᱢᱮᱱᱟᱜᱼᱟ, 1 ᱜᱷᱚᱱᱴᱟ ᱞᱮᱴ ᱨᱮ ᱢᱮᱱᱟᱜ ᱠᱟᱜᱼᱟ᱾ ᱚᱱᱟ ᱠᱷᱟᱹᱛᱤᱨ ᱤᱧ ᱩᱭᱦᱟᱹᱨ ᱟᱹᱪᱩᱨ ᱠᱮᱜᱼᱟ, ᱵᱟᱝᱟ ᱢᱤᱫᱴᱟᱝ ᱟᱹᱰᱤ ᱤᱢᱯᱚᱨᱴᱮᱱᱴ ᱠᱟᱛᱷᱟ ᱜᱤᱧ ᱞᱟᱹᱭ ᱥᱚᱫᱚᱨ ᱟᱯᱮ ᱛᱟᱵᱚᱱᱟ᱾ ᱢᱟᱭᱤᱱᱰ ᱨᱮ ᱥᱴᱨᱟᱭᱤᱠᱚᱜ ᱠᱟᱱ ᱛᱟᱦᱮᱸᱜᱼᱟ ᱦᱚᱞᱟ ᱠᱷᱚᱡ᱾ ᱛᱚ ᱚᱱᱟ ᱠᱟᱛᱷᱟ ᱫᱚ ᱦᱩᱭᱩᱜ ᱠᱟᱱᱟ, ᱱᱤᱛᱟᱜ ᱥᱤᱪᱩᱭᱮᱥᱚᱱ ᱨᱮ ᱡᱟᱦᱟᱸ ᱞᱮᱠᱟ ᱵᱚᱱ ᱧᱮᱞᱮᱜᱼᱟ, ᱢᱟᱱᱮ ᱠᱨᱟᱭᱤᱢ ᱟᱹᱰᱤᱜᱟᱱ ᱵᱟᱹᱲᱛᱤ ᱥᱮᱱᱚᱜ ᱠᱟᱱᱟ᱾ ᱟᱨ ᱵᱟᱝ ᱱᱚᱜᱼᱚᱭ ᱡᱮ ᱚᱯᱨᱟᱫᱷᱤ ᱡᱟᱦᱟᱸ ᱛᱤᱱᱟᱹᱜ ᱜᱮ ᱱᱤᱛᱚᱜ ᱟᱹᱰᱤᱜᱟᱱ ᱠᱚ ᱵᱟᱹᱲᱛᱤ ᱤᱫᱤᱜ ᱠᱟᱱᱟ ᱵᱟᱹᱭ ᱵᱟᱹᱭᱛᱮ, ᱚᱱᱟ ᱨᱮᱱᱟᱜ ᱠᱟᱨᱚᱱ ᱫᱚ ᱦᱟᱸᱜ ᱤᱧ ᱫᱚ ᱵᱟᱹᱧ ᱵᱟᱰᱟᱭᱟ᱾ ᱟᱯᱮ ᱴᱷᱮᱱ ᱜᱮ ᱦᱟᱸᱜ ᱠᱩᱠᱞᱤᱧ ᱫᱚᱦᱚᱭᱮᱫᱼᱟ, ᱟᱯᱮ ᱠᱚᱜᱮ ᱠᱚᱢᱮᱱᱴ ᱠᱟᱛᱮᱫ ᱵᱟᱰᱟᱭ ᱦᱚᱪᱚᱧ ᱛᱟᱵᱚᱱ ᱯᱮ᱾ ᱨᱤᱥᱮᱱᱴᱞᱤ ᱢᱤᱫᱴᱟᱝ ᱜᱷᱚᱴᱚᱱᱟ ᱡᱟᱦᱟᱸ ᱠᱤ ᱦᱚᱞᱟᱱᱟᱜ ᱱᱤᱭᱩᱡᱽ ᱨᱮ ᱯᱩᱨᱟᱹ ᱦᱟᱭᱞᱟᱭᱴᱮᱰ, ᱟᱨ ᱚᱱᱟ ᱜᱷᱚᱴᱚᱱᱟ ᱫᱚ ᱱᱚᱝᱠᱟ, ᱚᱱᱟ ᱫᱚ ᱵᱷᱩᱵᱽᱱᱮᱥᱚᱨ ᱨᱮ ᱜᱷᱚᱴᱟᱣ ᱠᱟᱱᱟ, ᱫᱤᱱ ᱵᱮᱲᱟ ᱨᱮᱱᱟᱜ ᱜᱷᱚᱴᱚᱱᱟ᱾ ᱫᱤᱱ ᱵᱮᱲᱟ ᱢᱮᱱᱫᱚ ᱯᱩᱨᱟᱹ ᱥᱮᱛᱟᱜ ᱯᱟᱭᱟᱨ ᱨᱮ ᱱᱚᱜᱼᱚᱭ ᱡᱮ 7ᱴᱟ 8ᱴᱟ ᱡᱚᱠᱷᱟᱜᱟᱜ ᱜᱷᱚᱴᱚᱱᱟ, ᱢᱤᱫᱴᱟᱝ ᱦᱚᱲ ᱯᱩᱨᱟᱹ ᱦᱚᱴᱚᱜ ᱠᱚ ᱢᱟᱜ ᱛᱚᱯᱟᱜ ᱠᱟᱜ ᱛᱟᱭᱟ᱾ ᱯᱩᱨᱟᱹ ᱛᱚᱯᱟᱜ, ᱱᱟᱥᱮᱱᱟᱜ ᱟᱠᱚᱴ ᱟᱠᱟᱱᱟ, ᱯᱩᱨᱟᱹ ᱛᱚᱯᱟᱜ᱾ ᱚᱱᱟ ᱧᱮᱞ ᱞᱮᱠᱷᱟᱱ ᱟᱹᱰᱤ ᱦᱟᱦᱟᱲᱟ ᱵᱩᱡᱷᱟᱹᱜ ᱠᱟᱱᱟ᱾ ᱟᱨ ᱤᱱᱠᱟᱹ ᱱᱤᱝᱠᱟᱹ ᱦᱚᱲ ᱫᱚ ᱚᱱᱟ ᱥᱤᱪᱩᱭᱮᱥᱚᱱ ᱫᱚ ᱵᱟᱠᱚ ᱧᱮᱞ ᱫᱟᱲᱮᱭᱟᱜᱼᱟ, ᱚᱱᱟ ᱯᱷᱳᱴᱳ ᱫᱚ ᱵᱟᱠᱚ ᱧᱮᱞ ᱫᱟᱲᱮᱭᱟᱜᱼᱟ᱾ ᱚᱱᱟ ᱠᱷᱟᱹᱛᱤᱨ ᱤᱧ ᱫᱚ ᱚᱱᱟ ᱯᱷᱳᱴᱳ ᱵᱟᱹᱧ ᱫᱮᱠᱷᱟᱣ ᱟᱯᱮ ᱠᱟᱱ ᱛᱟᱵᱚᱱᱟ, ᱤᱧ ᱴᱷᱮᱡ ᱦᱚᱸ ᱢᱮᱱᱟᱜ ᱠᱟᱜᱼᱟ᱾ ᱟᱫᱚ ᱚᱱᱟ ᱠᱟᱛᱷᱟ ᱜᱮ ᱱᱤᱛᱟᱜ ᱥᱤᱪᱩᱭᱮᱥᱚᱱ ᱨᱮ ᱱᱟᱥᱮᱱᱟᱜ ᱛᱟᱭᱚᱢ ᱛᱮᱵᱚᱱ ᱨᱚᱯᱚᱲᱟ, ᱴᱨᱮᱱ ᱠᱟᱹᱴᱤᱡ ᱪᱟᱞᱟᱜ ᱠᱟᱱᱟ, ᱵᱟᱭ ᱟᱸᱡᱚᱢᱚᱜᱼᱟ ᱦᱟᱸᱜ᱾ ᱤᱧᱤᱧ ᱨᱚᱲᱟ, ᱵᱮᱠᱟᱨ ᱠᱷᱩᱵ ᱡᱳᱨ ᱡᱳᱨᱤᱧ ᱨᱚᱲᱟ, ᱵᱟᱭ ᱟᱸᱡᱚᱢᱚᱜᱼᱟ ᱪᱮᱫ ᱦᱚᱸ᱾ ᱥᱞᱳ ᱠᱮᱜᱼᱟᱭ ᱴᱨᱮᱱ, ᱟᱨ ᱱᱤᱛ ᱫᱚ ᱦᱟᱸᱜ ᱟᱸᱡᱚᱢᱚᱜᱼᱟ ᱯᱟᱞᱮ᱾ ᱛᱚ ᱤᱧᱟᱹᱜ ᱞᱟᱹᱭ ᱫᱚ ᱦᱩᱭᱩᱜ ᱠᱟᱱᱟ, ᱱᱚᱜᱼᱚᱭ ᱡᱮ ᱡᱟᱦᱟᱸ ᱞᱮᱠᱟ ᱨᱟᱡᱽᱫᱷᱟᱱᱤ ᱨᱮ ᱠᱮᱯᱤᱴᱟᱞ ᱪᱮᱛᱟᱱ ᱨᱮ ᱡᱩᱫᱤ ᱱᱩᱱᱟᱹᱜ ᱠᱨᱟᱭᱤᱢ ᱰᱷᱮᱨᱚᱜ ᱠᱟᱱᱟ, ᱟᱹᱛᱩ ᱫᱤᱥᱚᱢ ᱨᱮ ᱚᱠᱟ ᱞᱮᱠᱟ ᱥᱤᱪᱩᱭᱮᱥᱚᱱ ᱦᱩᱭ ᱠᱚᱜᱼᱟ? ᱢᱟᱱᱮ ᱠᱮᱯᱤᱴᱟᱞ ᱨᱮᱠᱚ ᱞᱟᱹᱭᱟ, ᱨᱟᱡᱽᱫᱷᱟᱱᱤ ᱪᱮᱛᱟᱱ ᱠᱚᱨᱮ ᱠᱳᱞᱠᱟᱛᱟ, ᱵᱚᱢᱵᱮ, ᱫᱤᱞᱞᱤ, ᱵᱷᱩᱵᱽᱱᱮᱥᱚᱨ, ᱦᱟᱭᱫᱨᱟᱵᱟᱫᱽ, ᱱᱚᱜᱼᱚᱭ ᱡᱮ ᱢᱮᱱ ᱢᱮᱱ ᱵᱟᱡᱟᱨ ᱡᱟᱦᱟᱸ, ᱚᱱᱟ ᱵᱟᱡᱟᱨ ᱪᱮᱛᱟᱱ ᱨᱮᱫᱚ ᱯᱩᱞᱤᱥ ᱦᱚᱸ ᱵᱟᱹᱲᱛᱤ ᱧᱚᱜ ᱢᱮᱱᱟᱜ ᱠᱚᱣᱟ, ᱟᱨ ᱩᱱᱠᱩ ᱯᱩᱞᱤᱥ ᱦᱚᱸ ᱟᱹᱰᱤ ᱠᱚ ᱥᱴᱨᱤᱠᱴᱟ᱾ ᱛᱚ ᱱᱚᱝᱠᱟᱱ ᱥᱴᱨᱤᱠᱴ, ᱢᱟᱱᱮ ᱡᱟᱦᱟᱸ ᱫᱚ ᱡᱟᱦᱟᱸᱭ ᱵᱟᱹᱲᱤᱡ ᱠᱟᱹᱢᱤ ᱵᱟᱠᱷᱨᱟᱭ ᱵᱚᱛᱚᱨᱚᱜᱼᱟᱭ, ᱢᱮᱱᱠᱷᱟᱱ ᱱᱤᱛᱟᱜ ᱥᱤᱪᱩᱭᱮᱥᱚᱱ ᱨᱮ ᱱᱚᱝᱠᱟ ᱦᱩᱭᱩᱜ ᱠᱟᱱᱟ, ᱵᱟᱡᱟᱨ ᱠᱚᱨᱮ ᱱᱚᱝᱠᱟ ᱠᱨᱟᱭᱤᱢ ᱦᱩᱭᱩᱜ ᱠᱟᱱᱟ, ᱢᱟᱱᱮ ᱵᱚᱛᱚᱨ ᱜᱮ ᱵᱟᱝ ᱠᱚ ᱵᱚᱛᱚᱨᱚᱜ ᱠᱟᱱᱟ᱾ ᱢᱟᱱᱮ ᱱᱚᱜᱼᱚᱭ ᱫᱤᱱ ᱵᱮᱲᱟ ᱡᱟᱦᱟᱸ ᱞᱮᱠᱟᱧ ᱞᱟᱹᱭ ᱠᱮᱜᱼᱟ, ᱢᱟᱜ ᱛᱚᱯᱟᱜ ᱠᱮᱫ ᱛᱟᱭᱟ ᱠᱚ ᱦᱚᱴᱚᱜ, ᱚᱱᱟ ᱫᱚ ᱛᱟᱭᱚᱢ ᱛᱮ ᱵᱟᱰᱟᱭᱮᱱᱟ ᱡᱮ ᱩᱱᱠᱩ ᱵᱷᱤᱛᱤᱨ ᱨᱮᱫᱚ ᱢᱟᱲᱟᱝ ᱠᱷᱚᱡ ᱮᱯᱮᱨᱦᱮᱸᱰᱮ ᱪᱟᱹᱞᱩ ᱞᱮᱱᱟ, ᱟᱠᱚ ᱵᱷᱤᱛᱤᱨ ᱨᱮ ᱠᱟᱛᱷᱟ ᱵᱟᱝ ᱯᱚᱴᱟᱜ ᱛᱟᱦᱮᱸᱜᱼᱟ᱾ ᱱᱩᱠᱩ ᱡᱮ ᱡᱟᱦᱟᱸᱭ ᱢᱚᱰᱟᱨ ᱜᱨᱩᱯ, ᱩᱱᱠᱩ ᱫᱚ ᱦᱟᱸᱜ ᱵᱨᱟᱣᱩᱱ ᱥᱩᱜᱟᱨ ᱠᱚᱠᱚ ᱵᱮᱯᱟᱨᱮᱫ ᱛᱟᱦᱮᱸᱜᱼᱟ, ᱟᱨ ᱡᱟᱦᱟᱸᱭ ᱜᱚᱡ ᱟᱠᱟᱱᱟᱭ ᱩᱱᱤ ᱫᱚ ᱚᱱᱟ ᱠᱚᱭ ᱢᱟᱱᱟ ᱠᱚ ᱛᱟᱦᱮᱸᱜᱼᱟᱭ, ᱟᱠᱚᱴ ᱠᱚ ᱛᱟᱦᱮᱸᱜᱼᱟᱭ᱾ ᱚᱱᱮ ᱚᱱᱟ ᱠᱷᱟᱹᱛᱤᱨ ᱩᱱᱠᱩ ᱫᱚ ᱦᱟᱸᱜ ᱠᱚ ᱜᱚᱡ ᱠᱟᱫᱮᱭᱟ᱾ ᱟᱨ ᱱᱩᱭ ᱜᱚᱡ ᱞᱮᱠᱷᱟᱱ ᱠᱟᱛᱷᱟ ᱪᱟᱵᱟᱭᱮᱱᱟ᱾ ᱚᱱᱮ ᱚᱱᱟ ᱠᱷᱟᱹᱛᱤᱨ ᱟᱠᱚ ᱠᱚ ᱵᱷᱟᱹᱵᱤ ᱠᱮᱜᱼᱟ, ᱟᱨ ᱱᱩᱭ ᱫᱚᱵᱚᱱ ᱜᱚᱡ ᱜᱤᱰᱤ ᱠᱟᱭᱟ, ᱟᱵᱚᱣᱟᱜ ᱦᱚᱨ ᱨᱮ ᱡᱟᱸᱜᱮ ᱫᱟᱨᱟᱢᱚᱜ ᱠᱟᱱᱟ᱾ ᱛᱚ ᱱᱚᱜᱼᱚ ᱱᱚᱝᱠᱟ ᱠᱷᱟᱹᱛᱤᱨ ᱩᱱᱤ ᱫᱚᱠᱚ ᱢᱟᱜ ᱜᱚᱡ ᱠᱮᱫᱮᱭᱟ᱾ ᱢᱟᱜ ᱜᱚᱡ ᱫᱚ ᱤᱧ ᱫᱚ ᱤᱢᱯᱚᱨᱴᱮᱱᱴ ᱫᱚ ᱵᱟᱹᱧ ᱵᱩᱡᱷᱟᱹᱣᱮᱫᱼᱟ, ᱤᱧ ᱫᱚ ᱤᱢᱯᱚᱨᱴᱮᱱᱴ ᱫᱚ ᱱᱚᱣᱟᱧ ᱵᱩᱡᱷᱟᱹᱣᱮᱫᱼᱟ, ᱪᱤᱠᱟᱹ ᱛᱮᱠᱚ ᱥᱟᱦᱚᱥᱮᱜᱼᱟ, ᱪᱤᱠᱟᱹ ᱛᱮᱠᱚ ᱥᱟᱦᱚᱥᱮᱜᱼᱟ ᱵᱟᱝᱟ ᱱᱩᱭ ᱵᱚᱱ ᱢᱟᱜ ᱜᱚᱡᱮᱭᱟ, ᱟᱵᱚᱣᱟᱜ ᱫᱚ ᱪᱮᱫ ᱦᱚᱸ ᱵᱟᱭ ᱦᱩᱭᱩᱜᱼᱟ᱾ ᱢᱟᱱᱮ ᱯᱩᱞᱤᱥ ᱪᱮᱛᱟᱱ ᱨᱮ ᱵᱚᱛᱚᱨ ᱡᱤᱱᱤᱥ ᱵᱟᱹᱱᱩᱜᱼᱟ᱾ ᱢᱟᱱᱮ ᱱᱚᱜᱼᱚᱭ ᱡᱮ ᱞᱚ ᱮᱱᱰ ᱚᱨᱰᱟᱨ ᱡᱟᱦᱟᱸ ᱞᱮᱠᱟ ᱥᱤᱪᱩᱭᱮᱥᱚᱱ ᱢᱮᱱᱟᱜ ᱟᱠᱟᱫᱼᱟ, ᱚᱠᱚᱭ ᱦᱚᱸ ᱵᱟᱠᱚ ᱠᱷᱟᱹᱛᱤᱨᱟᱜ ᱠᱟᱱᱟ᱾ ᱪᱮᱫ ᱠᱷᱟᱹᱛᱤᱨ ᱵᱟᱠᱚ ᱠᱷᱟᱹᱛᱤᱨᱟᱜ ᱠᱟᱱᱟ, ᱚᱱᱮ ᱚᱱᱟᱜᱮ ᱟᱯᱮ ᱠᱚᱴᱷᱮᱱ ᱠᱩᱠᱞᱤᱧ ᱫᱚᱦᱚᱭᱮᱫᱼᱟ, ᱟᱯᱮ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱵᱚᱛᱚᱨ ᱜᱮ ᱵᱟᱠᱚ ᱵᱚᱛᱚᱨᱚᱜ ᱠᱟᱱᱟ᱾ ᱟᱹᱰᱤ ᱩᱭᱦᱟᱹᱨ, ᱟᱹᱰᱤ ᱦᱟᱦᱟᱲᱟ ᱨᱮᱱᱟᱜ ᱠᱟᱛᱷᱟ, ᱟᱹᱰᱤ ᱪᱤᱱᱛᱟᱹ ᱨᱮᱱᱟᱜ ᱠᱟᱛᱷᱟ᱾ ᱟᱨ ᱫᱤᱱ ᱵᱮᱲᱟ ᱠᱚ ᱜᱚᱡᱮᱫ ᱠᱚᱣᱟ, ᱵᱚᱛᱚᱨ ᱦᱚᱸ ᱵᱟᱠᱚ ᱵᱚᱛᱚᱨᱚᱜ ᱠᱟᱱᱟ᱾ ᱟᱹᱰᱤ ᱪᱤᱱᱛᱟᱹᱧ ᱵᱩᱡᱷᱟᱹᱣᱮᱫᱼᱟ ᱱᱚᱜᱼᱚᱭ ᱱᱚᱣᱟ ᱠᱟᱛᱷᱟ ᱜᱮ᱾ ᱚᱱᱟ ᱠᱷᱟᱹᱛᱤᱨ ᱵᱟᱡᱟᱨ ᱠᱚ ᱥᱮᱱᱚᱜ ᱢᱟᱲᱟᱝ ᱨᱮ ᱟᱹᱰᱤᱜᱟᱱ ᱩᱭᱦᱟᱹᱨ ᱵᱷᱟᱵᱽᱱᱟ ᱦᱩᱭᱩᱜ ᱠᱟᱱᱟ, ᱢᱟᱱᱮ ᱥᱮᱱᱚᱜ ᱟᱹᱧ ᱵᱟᱹᱧ ᱥᱮᱱᱚᱜᱼᱟ, ᱚᱱᱠᱟ ᱦᱚᱸ ᱢᱚᱱᱮ ᱨᱮ ᱦᱤᱡᱩᱜ ᱠᱟᱱᱟ᱾ ᱢᱤᱢᱤᱫ ᱫᱷᱟᱣ ᱵᱚᱛᱚᱨ ᱦᱚᱸ ᱵᱩᱡᱷᱟᱹᱜ ᱠᱟᱱᱟ, ᱠᱟᱨᱚᱱ ᱤᱧᱤᱧ ᱥᱮᱱᱚᱜᱼᱟ, ᱯᱟᱞᱮ ᱤᱧ ᱥᱟᱞᱟᱜ ᱦᱚᱸ ᱚᱱᱠᱟ ᱮᱴᱠᱮᱴᱚᱬᱮ ᱦᱩᱭᱩᱜᱼᱟ᱾ ᱛᱟᱨᱯᱚᱨᱮ ᱚᱱᱟ ᱢᱟ ᱦᱩᱭᱱᱟ, ᱚᱱᱟ ᱢᱟ ᱟᱠᱚ ᱵᱷᱤᱛᱤᱨ ᱨᱮ ᱠᱷᱟᱹᱯᱟᱹᱨᱤ ᱛᱟᱦᱮᱸ ᱠᱟᱱᱟ, ᱚᱱᱟ ᱠᱷᱟᱹᱛᱤᱨ ᱨᱟᱹᱜᱤ ᱟᱹᱲᱤᱥ ᱛᱟᱦᱮᱸ ᱠᱟᱱ ᱠᱷᱟᱹᱛᱤᱨ ᱩᱱᱤ ᱠᱚ ᱢᱟᱜ ᱜᱚᱡ ᱠᱮᱫᱮᱭᱟ᱾ ᱱᱚᱝᱠᱟ ᱦᱚᱸ ᱴᱟᱴᱠᱟ ᱱᱩᱠᱩ ᱡᱮ ᱰᱟᱠᱟᱛ ᱠᱚ, ᱰᱟᱠᱟᱛ ᱠᱚᱦᱚᱸ ᱟᱹᱰᱤᱜᱟᱱ ᱢᱮᱱᱟᱜ ᱠᱟᱜ ᱠᱚᱣᱟ, ᱠᱩᱢᱵᱽᱲᱩ ᱦᱚᱸ ᱟᱹᱰᱤᱜᱟᱱ ᱢᱮᱱᱟᱜ ᱠᱚᱣᱟ᱾ ᱱᱚᱝᱠᱟ ᱦᱚᱨᱛᱮ ᱛᱟᱲᱟᱢ ᱛᱩᱞᱩᱡ ᱦᱚᱸ ᱢᱟᱱᱮ ᱠᱚ ᱠᱩᱢᱵᱽᱲᱩᱭᱮᱫ ᱠᱚᱣᱟ᱾ ᱟᱨ ᱵᱟᱠᱷᱟᱡ ᱯᱞᱟᱴᱯᱷᱚᱨᱢ ᱠᱚᱨᱮ ᱢᱤᱫ ᱦᱚᱲᱮ ᱜᱤᱛᱤᱡ ᱠᱚᱜᱼᱟᱭ, ᱜᱤᱛᱤᱡ ᱴᱟᱭᱤᱢ ᱨᱮᱦᱚᱸ ᱠᱩᱢᱵᱽᱲᱩᱭᱮᱭᱟᱠᱚ᱾ ᱱᱚᱝᱠᱟᱱ ᱠᱚ ᱦᱚᱸ ᱟᱹᱰᱤᱜᱟᱱ ᱵᱟᱹᱲᱛᱤ ᱦᱮᱱᱟᱜ ᱠᱚᱣᱟ᱾ ᱨᱮᱞᱣᱮ ᱥᱴᱮᱥᱚᱱ ᱨᱮ ᱨᱮᱞᱣᱮ ᱯᱷᱳᱨᱥ ᱢᱮᱱᱟᱜ ᱠᱟᱜ ᱠᱚᱣᱟ, ᱨᱮᱞᱣᱮ ᱰᱤᱯᱟᱨᱴᱢᱮᱱᱴ ᱨᱮᱱ ᱯᱩᱞᱤᱥ ᱠᱚ ᱢᱮᱱᱟᱜ ᱠᱟᱜ ᱠᱚᱣᱟ, ᱩᱱᱠᱩ ᱦᱚᱸ ᱵᱟᱠᱚ ᱵᱚᱛᱚᱨ ᱟᱠᱚ ᱠᱟᱱᱟ᱾ ᱥᱤᱥᱤᱴᱤᱵᱷᱤ ᱜᱚᱴᱟ ᱞᱟᱜᱟᱜ ᱠᱟᱱᱟ, ᱮᱱᱛᱮ ᱨᱮᱦᱚᱸ ᱵᱟᱠᱚ ᱵᱚᱛᱚᱨᱚᱜ ᱠᱟᱱᱟ᱾ ᱪᱮᱫ ᱠᱷᱟᱹᱛᱤᱨ? ᱠᱟᱨᱚᱱ ᱤᱧ ᱢᱤᱫᱴᱟᱝ ᱤᱧ ᱯᱟᱱᱛᱮ ᱩᱰᱩᱠ ᱠᱟᱜᱼᱟ, ᱚᱱᱮ ᱚᱱᱟ ᱠᱟᱨᱚᱱ ᱦᱩᱭ ᱠᱚᱜᱼᱟ, ᱥᱟᱹᱨᱤ ᱥᱮ ᱵᱟᱝᱟ ᱟᱯᱮ ᱱᱤᱦᱟᱹᱛᱤ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱚᱱᱟ ᱠᱟᱨᱚᱱ ᱫᱚ ᱦᱩᱭᱩᱜ ᱠᱟᱱᱟ, ᱱᱚᱜᱼᱚᱭ ᱡᱮ ᱟᱵᱚ ᱯᱩᱞᱤᱥ ᱵᱮᱵᱚᱥᱛᱷᱟ ᱡᱟᱦᱟᱸ ᱢᱮᱱᱟᱜ ᱟᱠᱟᱫ ᱫᱚ, ᱱᱚᱣᱟ ᱵᱮᱵᱚᱥᱛᱷᱟ ᱟᱹᱰᱤ ᱩᱭᱤᱠ ᱜᱮ ᱛᱟᱵᱚᱱᱟ᱾ ᱩᱭᱤᱠ ᱢᱮᱱᱫᱚ ᱟᱹᱰᱤ ᱫᱩᱨᱵᱚᱞ᱾ ᱡᱟᱦᱟᱸᱭ ᱠᱚ ᱱᱚᱰᱮ ᱡᱟᱦᱟᱱᱟᱜ ᱢᱤᱫᱴᱟᱝ ᱫᱩᱥᱤ ᱠᱟᱛᱮᱫ ᱠᱚ ᱦᱤᱡᱩᱜ ᱠᱟᱱᱟ ᱡᱮᱞ ᱛᱮ, ᱩᱱᱠᱩ ᱟᱹᱰᱤ ᱞᱚᱜᱚᱱ ᱵᱮᱞ ᱠᱚ ᱧᱟᱢᱮᱜᱼᱟ᱾ ᱵᱮᱞ ᱠᱚ ᱧᱟᱢᱮᱫ ᱠᱷᱟᱹᱛᱤᱨ ᱯᱩᱞᱤᱥ ᱪᱮᱛᱟᱱ ᱨᱮ ᱵᱷᱚᱨᱥᱟ ᱟᱫᱚ ᱵᱟᱹᱱᱩᱜᱼᱟ ᱦᱚᱲᱟᱜ᱾ ᱢᱟᱱᱮ ᱵᱮᱞ ᱠᱚ ᱧᱟᱢᱮᱜᱼᱟ, ᱠᱩᱢᱵᱽᱲᱩ ᱪᱮᱫ ᱠᱚ ᱪᱤᱠᱟᱹᱭᱮᱜᱼᱟ? ᱦᱚᱸ, ᱠᱩᱢᱵᱽᱲᱩ ᱠᱮᱜ ᱟᱹᱧ, ᱤᱫᱤ ᱠᱤᱫᱤᱧᱟ ᱠᱚ, ᱵᱟᱨᱥᱤᱧ ᱯᱚᱨᱮᱧ ᱚᱰᱚᱠᱮᱱᱟ, ᱯᱩᱭᱥᱟᱹ ᱮᱢ ᱠᱷᱟᱱ ᱜᱮ, ᱯᱩᱭᱥᱟᱹ ᱨᱮᱱᱟᱜ ᱵᱮᱯᱟᱨ ᱪᱟᱹᱞᱩ ᱟᱠᱟᱱᱟ ᱥᱮ᱾ ᱟᱪᱪᱷᱟ, ᱚᱱᱠᱟᱛᱮ ᱩᱱᱠᱩ ᱠᱩᱥᱤ ᱠᱚ ᱵᱩᱡᱷᱟᱹᱜᱼᱟ᱾ ᱢᱚᱰᱨᱟᱨ ᱦᱚᱸ ᱡᱟᱦᱟᱸᱭ ᱠᱚᱠᱚ ᱜᱚᱡᱮᱫ ᱠᱚᱣᱟ, ᱩᱱᱠᱩ ᱦᱚᱸᱠᱚ ᱥᱮᱱᱚᱜ ᱠᱟᱱᱟ, ᱵᱮᱞ ᱛᱮᱠᱚ ᱚᱰᱚᱠ ᱦᱤᱡᱩᱜ ᱠᱟᱱᱟ, ᱴᱮᱱᱥᱚᱱ ᱵᱟᱹᱱᱩᱜ ᱠᱟᱜᱼᱟ᱾ ᱢᱟᱱᱮ ᱟᱹᱰᱤ ᱠᱷᱩᱵ ᱥᱚᱦᱚᱡᱽ ᱠᱚ ᱵᱩᱡᱷᱟᱹᱣᱮᱜᱼᱟ, ᱠᱷᱩᱵ ᱪᱚᱨᱚᱠ ᱠᱚ ᱵᱩᱡᱷᱟᱹᱣᱮᱜᱼᱟ᱾ ᱢᱟᱱᱮ ᱩᱱᱠᱩ ᱠᱚ ᱵᱷᱟᱹᱵᱤᱭᱮᱫᱼᱟ ᱯᱩᱞᱤᱥ ᱫᱚ ᱟᱵᱚᱣᱟᱜ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱚᱱᱮ ᱚᱱᱟ ᱠᱷᱟᱹᱛᱤᱨ ᱩᱱᱠᱩ ᱪᱮᱫ ᱠᱚ ᱪᱤᱠᱟᱹᱭᱮᱫᱼᱟ, ᱡᱟᱦᱟᱱᱟᱜ ᱜᱮᱠᱚ ᱠᱨᱟᱭᱤᱢᱮᱫᱼᱟ, ᱡᱮᱞ ᱠᱚ ᱪᱟᱞᱟᱜ ᱠᱟᱱᱟ ᱟᱨ ᱠᱚ ᱚᱰᱚᱠ ᱦᱤᱡᱩᱜ ᱠᱟᱱᱟ᱾ ᱚᱱᱟ ᱠᱷᱟᱹᱛᱤᱨ ᱢᱤᱫᱴᱮᱱ ᱵᱚᱛᱚᱨ ᱡᱤᱱᱤᱥ ᱵᱟᱹᱱᱩᱜ ᱛᱟᱠᱚᱣᱟ᱾ ᱡᱩᱫᱤ ᱱᱚᱝᱠᱟ ᱥᱤᱥᱴᱮᱢ ᱠᱚᱜᱼᱟ, ᱮᱱᱠᱟᱣᱩᱱᱴᱟᱨ ᱥᱤᱥᱴᱮᱢ ᱠᱚᱜᱼᱟ, ᱥᱟᱯᱳᱡᱽ ᱟᱢ ᱦᱚᱲᱮᱢ ᱜᱚᱡ ᱠᱟᱫᱮᱭᱟ, ᱛᱚ ᱴᱷᱤᱠ ᱜᱮᱭᱟ, ᱤᱧ ᱦᱚᱸ ᱢᱟᱱᱮ ᱯᱩᱞᱤᱥ ᱦᱚᱸ ᱩᱱᱤ ᱦᱚᱲ ᱢᱟᱱᱮ ᱴᱷᱩ ᱠᱟᱛᱮᱫ ᱠᱚ ᱜᱚᱡᱮᱭᱟ᱾ ᱢᱟᱱᱮ ᱱᱚᱝᱠᱟ ᱥᱤᱥᱴᱮᱢ ᱠᱚᱜᱼᱟ, ᱢᱤᱫᱴᱟᱝ ᱨᱩᱞ ᱯᱟᱥ ᱠᱚᱜᱼᱟ, ᱱᱤᱭᱚᱢ, ᱟᱢ ᱱᱩᱭ ᱦᱚᱲᱮᱢ ᱜᱚᱡ ᱠᱟᱫᱮᱭᱟ ᱛᱚ ᱴᱷᱤᱠ ᱜᱮᱭᱟ, ᱟᱢ ᱫᱚ ᱟᱫᱚ ᱪᱟᱵᱟᱭᱮᱱ ᱛᱟᱢᱟ, ᱟᱢᱟᱜ ᱵᱟᱧᱪᱟᱜ ᱵᱟᱠᱷᱨᱟ ᱦᱚᱨ ᱫᱚ ᱵᱚᱱᱫ ᱮᱱ ᱛᱟᱢᱟ᱾ ᱟᱢ ᱫᱚ ᱯᱩᱞᱤᱥ ᱡᱟᱦᱟᱸ ᱨᱮᱜᱮ ᱧᱟᱢ ᱢᱮᱭᱟ ᱚᱸᱰᱮ ᱜᱮ ᱴᱷᱩ ᱜᱚᱡ ᱢᱮᱭᱟ, ᱢᱟᱱᱮ ᱮᱱᱠᱟᱣᱩᱱᱴᱟᱨ ᱠᱟᱛᱮ ᱮ ᱜᱚᱡ ᱢᱮᱭᱟ᱾ ᱛᱚ ᱱᱚᱜᱼᱚᱭ ᱱᱚᱝᱠᱟ ᱠᱟᱛᱮᱫ ᱦᱚᱸ ᱡᱩᱫᱤ ᱛᱟᱦᱮᱸ ᱠᱚᱜ ᱢᱤᱫᱴᱟᱝ ᱱᱤᱭᱚᱢ ᱛᱮᱱᱟᱜ, ᱛᱚᱵᱮ ᱦᱚᱸ ᱩᱱᱠᱩ ᱢᱚᱰᱟᱨᱟᱨ ᱠᱟᱹᱴᱤᱡ ᱠᱚ ᱵᱚᱛᱚᱨ ᱠᱚᱜᱼᱟ, ᱵᱟᱝᱟ ᱤᱧ ᱱᱩᱭᱤᱧ ᱜᱚᱡ ᱠᱟᱫᱮᱭᱟ, ᱤᱧ ᱦᱚᱸᱧ ᱜᱩᱡᱩᱜ ᱜᱮᱭᱟ, ᱤᱧ ᱵᱟᱹᱧ ᱵᱟᱧᱪᱟᱣ ᱫᱟᱲᱮᱭᱟᱜᱼᱟ᱾ ᱪᱮᱫ ᱠᱚ ᱵᱷᱟᱹᱵᱤᱭᱮᱫᱼᱟ ᱱᱩᱠᱩ ᱟᱵᱚ ᱡᱩᱫᱤ ᱢᱚᱰᱟᱨᱟᱨ ᱪᱮᱫ ᱠᱚ ᱵᱷᱟᱹᱵᱤᱭᱮᱫᱼᱟ, ᱱᱩᱭᱤᱧ ᱜᱚᱡ ᱠᱟᱫᱮᱭᱟ ᱛᱚ ᱤᱧ ᱫᱚ ᱦᱟᱸᱜ ᱤᱧ ᱯᱷᱮᱨᱟᱨᱚᱜᱼᱟ, ᱡᱟᱦᱟᱸ ᱥᱮᱫ ᱜᱤᱧ ᱥᱮᱱᱚᱜᱼᱟ, ᱤᱧ ᱫᱚ ᱚᱠᱚᱭ ᱦᱚᱸ ᱤᱧᱟᱹᱜ ᱫᱚ ᱵᱟᱠᱚ ᱪᱤᱠᱟᱹ ᱫᱟᱲᱮᱭᱟᱜᱼᱟ᱾ ᱚᱱᱮ ᱚᱱᱟ ᱠᱷᱟᱹᱛᱤᱨ ᱢᱚᱰᱟᱨ ᱠᱟᱛᱮᱫ ᱠᱚ ᱯᱷᱮᱨᱟᱨᱚᱜ ᱠᱟᱱᱟ᱾ ᱢᱤᱢᱤᱫᱴᱟᱝ ᱠᱚ ᱥᱟᱵ ᱧᱟᱢᱚᱜ ᱠᱟᱱᱟ, ᱢᱤᱢᱤᱫᱴᱟᱝ ᱫᱚ ᱵᱟᱝ ᱠᱚ ᱥᱟᱵ ᱧᱟᱢᱚᱜ ᱠᱟᱱᱟ᱾ ᱟᱫᱚ ᱮᱱᱠᱟᱣᱩᱱᱴᱟᱨ ᱥᱤᱥᱴᱮᱢ ᱛᱟᱦᱮᱸ ᱠᱚᱜ ᱠᱷᱟᱱ ᱫᱚ ᱜᱚᱡ ᱠᱟᱫᱮᱭᱟ ᱢᱟᱱᱮ ᱟᱢ ᱢᱟ ᱡᱟᱦᱟᱸ ᱨᱮᱜᱮ ᱠᱚ ᱧᱟᱢ ᱢᱮᱭᱟ ᱚᱸᱰᱮ ᱜᱮᱠᱚ ᱜᱚᱡ ᱢᱮᱭᱟ᱾ ᱛᱚ ᱩᱱᱤ ᱩᱭᱦᱟᱹᱨ ᱟᱹᱪᱩᱨᱟᱭ, ᱵᱟᱝᱟ ᱤᱧ ᱫᱚ ᱦᱟᱸᱜ ᱠᱚ ᱜᱚᱡᱤᱧ ᱜᱮᱭᱟ, ᱤᱧ ᱫᱚ ᱵᱟᱹᱧ ᱵᱟᱧᱪᱟᱣ ᱫᱟᱲᱮᱭᱟᱜᱼᱟ, ᱵᱟᱝᱟ ᱛᱚᱵᱮ ᱫᱚ ᱵᱟᱹᱧ ᱜᱚᱡ ᱠᱚᱣᱟ᱾ ᱦᱩᱭ ᱠᱚᱜᱼᱟ ᱚᱱᱟ ᱟᱯᱱᱟᱨᱟᱜ ᱡᱤᱣᱤ ᱯᱨᱚᱛᱤ ᱵᱚᱛᱚᱨ ᱛᱟᱦᱮᱸ ᱠᱚᱜᱼᱟ, ᱤᱧ ᱱᱩᱭᱤᱧ ᱜᱚᱡ ᱠᱟᱫᱮ ᱢᱟᱱᱮ ᱤᱧ ᱦᱚᱸᱠᱚ ᱮᱱᱠᱟᱣᱩᱱᱴᱟᱨ ᱤᱧᱟ᱾ ᱢᱮᱱᱠᱷᱟᱱ ᱱᱤᱛᱟᱜ ᱥᱤᱪᱩᱭᱮᱥᱚᱱ ᱨᱮ ᱚᱱᱟ ᱮᱱᱠᱟᱣᱩᱱᱴᱟᱨ ᱥᱤᱥᱴᱮᱢ ᱵᱟᱹᱱᱩᱜ ᱠᱟᱜᱼᱟ᱾ ᱤᱧᱤᱧ ᱜᱚᱡ ᱠᱟᱫᱮᱭᱟ, ᱤᱧ ᱢᱟ ᱦᱟᱸᱜ ᱤᱧ ᱵᱟᱧᱪᱟᱜ ᱜᱮᱭᱟ, ᱵᱟᱠᱷᱟᱡ ᱤᱧ ᱯᱷᱮᱨᱟᱨᱚᱜᱼᱟ, ᱫᱩᱵᱟᱭᱤᱧ ᱥᱮᱱᱚᱜᱼᱟ, ᱚᱠᱟᱨᱤᱧ ᱥᱮᱱᱚᱜᱼᱟ, ᱚᱠᱚᱭ ᱦᱚᱸ ᱵᱟᱠᱚ ᱪᱤᱠᱟᱹ ᱫᱟᱲᱮᱭᱟᱹᱧᱟ᱾ ᱛᱚ ᱱᱚᱜᱼᱚᱭ ᱱᱚᱣᱟ ᱠᱚ ᱠᱷᱟᱹᱛᱤᱨ ᱟᱹᱰᱤᱜᱟᱱ ᱠᱨᱟᱭᱤᱢ ᱵᱟᱹᱲᱛᱤ ᱤᱫᱤᱜ ᱠᱟᱱᱟ᱾ ᱱᱚᱣᱟ ᱵᱷᱤᱰᱤᱭᱳ ᱡᱟᱦᱟᱸ ᱛᱤᱱᱟᱹᱜ ᱦᱚᱲ ᱜᱮ ᱦᱟᱸᱜ ᱵᱚᱱ ᱧᱮᱞᱮᱜᱼᱟ, ᱛᱚᱵᱮ ᱚᱠᱚᱭ ᱠᱚᱵᱚᱱ ᱵᱟᱰᱟᱭᱟ, ᱠᱟᱹᱴᱤᱡ ᱛᱟᱞᱟᱝ ᱤᱧ ᱠᱩᱞᱤ ᱧᱚᱜ ᱯᱮ ᱛᱟᱵᱚᱱᱟ, ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱱᱚᱜᱼᱚᱭ ᱡᱮ ᱵᱮᱞ ᱥᱤᱥᱴᱮᱢ, ᱵᱮᱞ ᱥᱤᱥᱴᱮᱢ ᱫᱚ ᱮᱠᱪᱩᱭᱮᱞᱤ ᱪᱮᱫ ᱠᱷᱟᱹᱛᱤᱨ ᱢᱮᱱᱟᱜ ᱠᱟᱜᱼᱟ? ᱟᱨᱮ ᱢᱤᱫ ᱦᱚᱲᱮ ᱠᱩᱢᱵᱽᱲᱩ ᱠᱟᱜᱼᱟᱭ, ᱩᱱᱤ ᱯᱩᱞᱤᱥ ᱥᱴᱮᱥᱚᱱ ᱠᱚ ᱤᱫᱤ ᱠᱮᱫᱮᱭᱟ, ᱯᱟᱱᱤᱥᱢᱮᱱᱴ ᱮ ᱧᱟᱢᱟᱭ ᱩᱱᱤ ᱢᱟ, 6 ᱢᱟᱥ ᱡᱮᱞ, ᱵᱟᱠᱷᱟᱡ ᱡᱩᱨᱤᱢᱟᱱᱟ, ᱵᱟᱠᱷᱟᱡ 1 ᱥᱮᱨᱢᱟ ᱡᱮᱞ, ᱚᱱᱟ ᱫᱚ ᱢᱤᱫᱴᱟᱝ ᱯᱟᱱᱤᱥᱢᱮᱱᱴ ᱮᱢ ᱞᱟᱹᱭᱟ᱾ ᱟᱨ ᱱᱚᱜᱼᱚᱭ ᱵᱮᱞ ᱥᱤᱥᱴᱮᱢ ᱤᱫᱤ ᱠᱮᱫᱮᱭᱟᱢ, ᱵᱟᱨᱥᱤᱧ ᱯᱚᱨᱮ ᱚᱰᱚᱠ ᱦᱮᱡ ᱮᱱᱟᱭ, ᱱᱚᱣᱟ ᱵᱮᱞ ᱥᱤᱥᱴᱮᱢ ᱫᱚ ᱪᱮᱫ ᱠᱷᱟᱹᱛᱤᱨ? ᱱᱚᱜᱼᱚᱭ ᱱᱚᱣᱟ ᱠᱟᱛᱷᱟ ᱤᱧᱟᱹᱜ ᱵᱚᱦᱚᱜ ᱨᱮ ᱵᱟᱝ ᱵᱚᱞᱚᱱ ᱠᱟᱱᱟ᱾ ᱢᱤᱫᱴᱟᱝ ᱢᱚᱰᱟᱨᱟᱨ ᱦᱚᱸ, ᱢᱤᱫᱴᱟᱝ ᱱᱮᱛᱟ ᱢᱚᱱᱛᱨᱤ, ᱢᱟᱨᱟᱝ ᱢᱟᱨᱟᱝ ᱦᱚᱲ ᱡᱟᱦᱟᱸᱭ ᱠᱚᱜᱮ ᱦᱚᱸ, ᱩᱱᱤ ᱱᱚᱣᱟᱭ ᱵᱷᱩᱞ ᱠᱟᱜᱼᱟᱭ ᱛᱚ, ᱴᱷᱤᱠ ᱜᱮᱭᱟ, ᱩᱱᱤ ᱠᱚ ᱤᱫᱤ ᱠᱮᱫᱮᱭᱟ, ᱡᱩᱫᱤ ᱫᱩᱥᱤ ᱥᱟᱵᱽᱭᱚᱥᱛᱚᱭᱮᱱᱟᱭ, ᱮᱱᱛᱮ ᱨᱮᱦᱚᱸ ᱵᱮᱞ ᱥᱤᱥᱴᱮᱢ, ᱵᱮᱞ ᱠᱟᱛᱮᱫ ᱠᱚ ᱚᱰᱚᱠ ᱦᱮᱡ ᱮᱱᱟ᱾ ᱱᱚᱜᱼᱚ ᱱᱟ ᱵᱮᱞ ᱥᱤᱥᱴᱮᱢ ᱫᱚ ᱪᱮᱫ ᱠᱟᱱᱟ? ᱢᱟᱱᱮ ᱱᱚᱣᱟ ᱵᱮᱞ ᱥᱤᱥᱴᱮᱢ ᱫᱟᱨᱟᱭ ᱛᱮ ᱪᱮᱫ ᱠᱨᱟᱭᱤᱢ ᱠᱚᱢᱚᱜᱼᱟ ᱥᱮ ᱪᱮᱫ ᱦᱟᱸᱜ? ᱵᱮᱞ ᱛᱮ ᱚᱰᱚᱠ ᱦᱤᱡᱩᱜ ᱠᱟᱱᱟᱭ, ᱪᱮᱫ ᱩᱱᱤ ᱢᱟᱭ ᱵᱷᱩᱞ ᱠᱟᱜᱼᱟᱭ, ᱦᱚᱠᱮ ᱵᱷᱩᱞ ᱠᱟᱜᱼᱟᱭ, ᱟᱨᱦᱚᱸ ᱪᱮᱫ ᱠᱷᱟᱹᱛᱤᱨ ᱚᱱᱟ ᱵᱮᱞ ᱥᱤᱥᱴᱮᱢ ᱫᱚ? ᱢᱟᱱᱮ ᱦᱚᱠᱮ ᱵᱷᱩᱞ ᱠᱟᱜ ᱠᱷᱟᱱ ᱫᱚ ᱩᱱᱤ ᱫᱚ ᱯᱟᱱᱤᱥᱢᱮᱱᱴ ᱧᱟᱢ ᱞᱟᱹᱠᱛᱤ ᱠᱟᱱᱟ᱾ ᱯᱟᱱᱤᱥᱢᱮᱱᱴ ᱵᱟᱝ ᱮᱢ ᱠᱟᱛᱮᱫ ᱟᱢ ᱩᱱᱤ ᱵᱮᱞ ᱛᱮᱢ ᱚᱰᱚᱠ ᱟᱹᱜᱩᱭᱮᱭᱟ᱾ ᱛᱚ ᱱᱚᱜᱼᱚᱭ ᱱᱚᱣᱟ ᱟᱹᱰᱤ ᱦᱟᱦᱟᱲᱟ, ᱤᱧ ᱦᱟᱦᱟᱲᱟᱧ ᱵᱩᱡᱷᱟᱹᱣᱟ᱾ ᱱᱚᱣᱟ ᱨᱮᱱᱟᱜ ᱯᱷᱟᱱᱰᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱪᱮᱫ ᱠᱷᱟᱹᱛᱤᱨ ᱱᱚᱝᱠᱟ ᱥᱤᱥᱴᱮᱢ ᱢᱮᱱᱟᱜ ᱠᱟᱜᱼᱟ᱾ ᱢᱟᱱᱮ ᱢᱤᱫᱴᱟᱝ ᱵᱷᱩᱞᱟᱭ ᱢᱟᱱᱮ ᱩᱱᱤ ᱮᱠ ᱨᱮ ᱫᱟᱞᱮ ᱢᱮ, ᱵᱟᱠᱷᱟᱡ ᱫᱚ ᱯᱟᱱᱤᱥᱢᱮᱱᱴ ᱮᱢᱟᱭ ᱢᱮ, ᱵᱟᱠᱷᱟᱡ ᱫᱚ ᱡᱩᱨᱤᱢᱟᱱᱟᱭ ᱢᱮ, ᱚᱱᱟ ᱫᱚ ᱢᱤᱫᱴᱟᱝ ᱢᱤᱫ ᱥᱮᱱᱛᱮ ᱪᱟᱞᱟᱣᱮᱱᱟ᱾ ᱫᱷᱚᱨᱚ ᱡᱚ ᱵᱷᱩᱞ ᱠᱟᱜᱼᱟᱭ ᱛᱚ, ᱢᱤᱫᱴᱟᱝ ᱠᱨᱟᱭᱤᱢ ᱠᱟᱜᱼᱟᱭ ᱛᱚ, ᱩᱱᱤ ᱵᱟᱠᱷᱨᱟ ᱯᱷᱟᱹᱥᱤ ᱨᱮᱱᱟᱜ ᱵᱮᱵᱚᱥᱛᱷᱟ ᱚᱱᱟ ᱦᱚᱸ ᱛᱩᱨᱚᱱᱛᱚ ᱦᱩᱭᱩᱜ ᱫᱚᱨᱠᱟᱨ, ᱟᱨ ᱵᱟᱠᱷᱟᱡ ᱮᱱᱠᱟᱣᱩᱱᱴᱟᱨ ᱵᱮᱵᱚᱥᱛᱷᱟ, ᱚᱱᱮ ᱚᱱᱠᱟ ᱴᱷᱤᱠ᱾ ᱵᱟᱝᱟ ᱚᱱᱮ ᱪᱟᱞᱟᱣᱮᱱᱟᱭ, ᱯᱟᱣᱟᱨ ᱢᱮᱱᱟᱜ ᱛᱟᱭᱟ, ᱩᱱᱤ ᱫᱚ ᱱᱮᱛᱟ ᱢᱚᱱᱛᱨᱤ ᱠᱟᱱᱟᱭ, ᱩᱱᱤ ᱫᱚᱭ ᱚᱰᱚᱠ ᱦᱤᱡᱩᱜᱼᱟᱭ, ᱩᱱᱤᱭᱟᱜ ᱦᱟᱛ ᱦᱮᱱᱟᱜᱼᱟ ᱦᱟᱹᱱᱤ ᱢᱤᱱᱤᱥᱴᱟᱨ ᱥᱟᱞᱟᱜ, ᱩᱱᱤ ᱦᱚᱸᱭ ᱚᱰᱚᱠ ᱦᱤᱡᱩᱜᱼᱟᱭ, ᱵᱮᱞ ᱛᱮᱭ ᱚᱰᱚᱠ ᱦᱤᱡᱩᱜᱼᱟᱭ, ᱫᱟᱬᱟ ᱵᱟᱲᱟᱭᱟ, ᱚᱱᱟ ᱫᱚ ᱚᱱᱮ ᱚᱱᱠᱟ᱾ ᱩᱱᱤ ᱢᱟ ᱠᱨᱟᱭᱤᱢ ᱠᱟᱛᱮᱫ ᱦᱚᱸᱭ ᱫᱟᱬᱟ ᱵᱟᱲᱟᱭᱮᱫᱼᱟᱭ ᱵᱟᱦᱨᱮ ᱨᱮ᱾ ᱛᱚᱵᱮ ᱫᱚ ᱯᱩᱞᱤᱥ ᱥᱴᱮᱥᱚᱱ ᱛᱟᱦᱮᱸ ᱠᱟᱛᱮᱫ ᱪᱮᱫ, ᱯᱩᱞᱤᱥ ᱰᱤᱯᱟᱨᱴᱢᱮᱱᱴ ᱛᱟᱦᱮᱸ ᱠᱟᱛᱮᱫ ᱪᱮᱫ, ᱟᱨ ᱩᱱᱠᱩ ᱪᱟᱹᱠᱨᱤ ᱮᱢ ᱠᱟᱛᱮᱫ, ᱯᱩᱭᱥᱟᱹ ᱮᱢ ᱠᱟᱛᱮᱫ ᱫᱚᱦᱚ ᱨᱮᱱᱟᱜ ᱢᱚᱛᱞᱚᱵ ᱫᱚ ᱪᱮᱫ? ᱦᱚᱲ ᱢᱟ ᱵᱚᱛᱚᱨ ᱵᱟᱠᱚ ᱵᱚᱛᱚᱨᱚᱜ ᱠᱟᱱᱟ, ᱡᱟᱦᱟᱸᱭ ᱠᱨᱟᱭᱤᱢ ᱮᱫᱼᱟᱭ ᱩᱱᱤ ᱦᱚᱸᱭ ᱚᱰᱚᱠ ᱦᱤᱡᱩᱜ ᱠᱟᱱᱛᱮ ᱫᱟᱬᱟᱱ ᱠᱟᱱᱟ᱾ ᱚᱱᱟ ᱵᱮᱞ ᱥᱤᱥᱴᱮᱢ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱤᱧᱟᱹᱜ ᱵᱚᱦᱚᱜ ᱨᱮ ᱵᱟᱝ ᱵᱚᱞᱚᱱ ᱠᱟᱱᱟ᱾ ᱚᱠᱚᱭ ᱠᱚ ᱡᱩᱫᱤ ᱱᱚᱣᱟ ᱵᱟᱨᱮ ᱛᱮᱯᱮ ᱵᱟᱲᱟᱭᱟ, ᱱᱤᱦᱟᱹᱛᱤ ᱯᱮ ᱵᱟᱲᱟᱭ ᱦᱚᱪᱚᱧ ᱛᱟᱵᱚᱱᱟ ᱠᱚᱢᱮᱱᱴ ᱠᱟᱛᱮᱫ᱾ ᱟᱨ ᱱᱚᱣᱟ ᱵᱷᱤᱰᱤᱭᱳ ᱨᱮᱫᱚ ᱱᱮᱜᱼᱮ ᱱᱤᱭᱟᱹ ᱠᱟᱛᱷᱟ ᱜᱮ ᱠᱟᱹᱴᱤᱡ ᱢᱟᱭᱤᱱᱰ ᱨᱮ ᱥᱴᱨᱟᱭᱤᱠ ᱞᱮᱱᱟ, ᱦᱚᱞᱟᱱᱟᱜ ᱠᱟᱛᱷᱟ ᱠᱟᱱᱟ ᱥᱮ, ᱱᱚᱣᱟ ᱜᱤᱧ ᱞᱟᱹᱭ ᱥᱚᱫᱚᱨᱟᱜ ᱯᱮ ᱛᱟᱵᱚᱱᱟ᱾ ᱟᱫᱚ ᱮᱱᱛᱮ ᱨᱮᱦᱚᱸ ᱠᱟᱹᱴᱤᱡ ᱟᱹᱰᱤ ᱵᱚᱛᱚᱨ ᱫᱷᱟᱨᱟ ᱜᱮ ᱵᱩᱡᱷᱟᱹᱜ ᱠᱟᱱᱟ, ᱵᱟᱡᱟᱨ ᱠᱚ ᱪᱟᱞᱟᱜ ᱟᱹᱰᱤ ᱥᱟᱵᱫᱷᱟᱱ ᱛᱮ ᱥᱮᱱ ᱦᱩᱭᱩᱜ ᱠᱟᱱᱟ᱾ ᱪᱮᱫᱟᱜ ᱥᱮ ᱮᱠᱡᱟᱢ ᱢᱟ ᱢᱮᱱᱟᱜ ᱠᱟᱜᱼᱟ, ᱪᱟᱞᱟᱣ ᱢᱟᱧ ᱪᱟᱞᱟᱜ ᱜᱮᱭᱟ ᱦᱟᱸᱜ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾